ᱛᱚ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱟᱹᱭ ᱫᱟᱜ ᱛᱮᱦᱮᱧ ᱱᱚᱜᱼᱚ ᱱᱚᱝᱠᱟ ᱰᱷᱮᱨᱚᱜ ᱠᱟᱱᱟ᱾ ᱠᱟᱹᱴᱤᱡ ᱠᱟᱹᱴᱤᱡ ᱱᱚᱝᱠᱟ ᱛᱮ ᱵᱟᱹᱞᱤ ᱜᱮ ᱛᱟᱦᱮᱸ ᱮᱱᱟ ᱥᱮᱛᱟᱜ ᱥᱮᱛᱟᱜ ᱡᱚᱠᱷᱚᱱ ᱦᱮᱡ ᱦᱩᱭ ᱞᱮᱱ ᱛᱟᱦᱮᱸᱜᱼᱟ, ᱟᱨ ᱱᱤᱛᱚᱜ ᱱᱚᱜᱼᱚ ᱱᱚᱝᱠᱟ ᱛᱮ ᱜᱚᱴᱟ ᱮᱠᱫᱚᱢ ᱵᱟᱹᱞᱤ ᱠᱚ ᱩᱱᱩᱢ ᱜᱚᱫ ᱟᱠᱟᱱᱟ᱾ ᱱᱤᱛᱚᱜ ᱦᱚᱸ ᱱᱟᱹᱭ ᱫᱟᱜ ᱵᱟᱹᱭ ᱵᱟᱹᱭ ᱛᱮ ᱰᱷᱮᱨᱚᱜ ᱠᱟᱱ ᱜᱮᱭᱟ᱾ ᱱᱚᱜᱼᱚ ᱱᱚᱣᱟ ᱮᱨᱤᱭᱟ ᱡᱟᱦᱟᱸ ᱧᱮᱞᱚᱜ ᱠᱟᱱᱟ, ᱱᱚᱣᱟ ᱫᱚ ᱮᱱᱟᱝ ᱥᱮᱛᱟᱜ ᱥᱮᱛᱟᱜ ᱫᱚ ᱯᱩᱨᱟᱹᱯᱩᱨᱤ ᱵᱟᱹᱞᱤ ᱜᱮ ᱛᱟᱦᱮᱸᱫ᱾ ᱟᱹᱰᱤ ᱥᱯᱤᱰ ᱛᱮᱜᱮ ᱫᱟᱜ ᱠᱚ ᱰᱷᱮᱨᱚᱜ ᱠᱟᱱᱟ, ᱱᱚᱣᱟ ᱠᱚᱨᱮ ᱯᱩᱨᱟᱹ ᱩᱱᱩᱢ ᱜᱚᱫ ᱟᱠᱟᱫ, ᱱᱚᱣᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱟᱹᱰᱤ ᱥᱯᱤᱰ ᱛᱮᱜᱮ ᱫᱟᱜ ᱰᱷᱮᱨᱚᱜ ᱠᱟᱱᱟ᱾ ᱦᱚᱭᱛᱳ ᱚᱱᱠᱟ ᱫᱚ ᱱᱚᱣᱟ ᱫᱚ ᱱᱟᱦᱟᱜ ᱡᱟᱹᱯᱩᱫ ᱫᱟᱜ ᱫᱚ ᱯᱟᱞᱮ ᱵᱟᱝ ᱠᱟᱱᱟ, ᱪᱮᱫᱟᱜ ᱥᱮ ᱚᱱᱠᱟ ᱫᱟᱜ ᱵᱚᱰᱤ ᱦᱚᱸ ᱵᱟᱝ ᱧᱮᱞᱚᱜ ᱠᱟᱱᱟ᱾ ᱜᱟᱞᱩᱰᱤ ᱰᱮᱢ ᱨᱮᱱᱟᱜ ᱵᱳᱫᱷᱚᱭ ᱫᱟᱜ ᱠᱚ ᱟᱲᱟᱜ ᱟᱠᱟᱜᱼᱟ, ᱚᱱᱟ ᱠᱷᱟᱹᱛᱤᱨ ᱜᱮ ᱫᱟᱜ ᱰᱷᱮᱨ ᱟᱠᱟᱱᱟ ᱱᱟᱦᱟᱜ᱾ ᱛᱤᱱᱟᱹᱜ ᱫᱤᱱ ᱱᱟᱦᱟᱜ ᱛᱟᱦᱮᱱ ᱠᱟᱱᱟ, ᱚᱱᱠᱟ ᱢᱟ ᱯᱟᱹᱦᱤᱞ ᱢᱟ ᱱᱤᱭᱟᱹ ᱴᱟᱭᱤᱢ ᱠᱚᱛᱮ ᱢᱟ ᱯᱩᱨᱟᱹ ᱱᱟᱹᱭ ᱫᱟᱜ ᱵᱟᱱ ᱠᱚᱜ ᱛᱟᱦᱮᱸᱜᱼᱟ, ᱠᱤᱱᱛᱩ ᱱᱮᱥ ᱢᱟ ᱚᱱᱠᱟ ᱵᱟᱝ ᱵᱟᱱ ᱟᱠᱟᱱᱟ᱾ ᱱᱚᱣᱟ ᱰᱮᱢ ᱫᱟᱜ ᱟᱲᱟᱜ ᱠᱟᱛᱮ ᱜᱮ ᱱᱟᱦᱟᱜ ᱱᱚᱣᱟ ᱠᱤᱪᱷᱩ ᱰᱷᱮᱨ ᱧᱚᱜ ᱟᱠᱟᱱᱟ ᱛᱮᱦᱮᱧ ᱜᱮ ᱱᱟᱦᱟᱜ᱾ ᱱᱤᱭᱟᱹ ᱟᱥᱟᱲ ᱵᱚᱸᱜᱟ ᱠᱚ ᱯᱟᱨᱚᱢ ᱮᱱᱟ, ᱥᱟᱱ ᱵᱚᱸᱜᱟ ᱱᱤᱛᱚᱜ ᱵᱚᱞᱚ ᱟᱠᱟᱱ ᱨᱮᱦᱚᱸ ᱟᱹᱰᱤ ᱜᱟᱱ ᱫᱚᱞ ᱠᱚᱦᱚᱸ ᱚᱱᱠᱟ ᱟᱹᱛᱩ ᱦᱤᱡᱩᱜ ᱠᱟᱱᱟ, ᱚᱱᱠᱟ ᱚᱱᱟ ᱪᱟᱯᱚᱥ ᱥᱟᱠᱟᱢ ᱠᱚ᱾ ᱛᱚ ᱧᱮᱞ ᱜᱮ ᱫᱷᱤᱱᱟᱹᱝ ᱠᱚᱛᱮ ᱛᱤᱱᱟᱹᱜ ᱜᱟᱱ ᱰᱷᱮᱨᱚᱜ ᱠᱟᱱᱟ ᱱᱟᱦᱟᱜ᱾ ᱱᱚᱜᱼᱚ ᱱᱚᱝᱠᱟ ᱯᱷᱟᱭᱱᱟᱞᱤ ᱫᱟᱜ ᱰᱷᱮᱨ ᱠᱟᱛᱮ ᱱᱚᱜᱼᱚ ᱱᱚᱝᱠᱟ ᱱᱟᱡᱟᱨᱟ ᱧᱮᱞᱚᱜ ᱠᱟᱱᱟ᱾ ᱱᱤᱭᱟᱹ ᱛᱮ ᱠᱟᱹᱴᱤᱡ ᱵᱟᱹᱞᱤ ᱠᱚ ᱥᱟᱨᱮᱡ ᱟᱠᱟᱱᱟ, ᱟᱨ ᱚᱱᱠᱟ ᱫᱚ ᱜᱚᱴᱟ ᱢᱚᱴᱟᱢᱩᱴᱤ ᱱᱤᱛᱚᱜ ᱛᱮ ᱩᱱᱩᱢ ᱜᱚᱫ ᱠᱟᱜᱼᱟᱭ᱾ ᱯᱟᱪᱷᱮ ᱱᱟᱜ ᱠᱤᱪᱷᱩ ᱜᱷᱟᱹᱲᱤᱡ ᱯᱚᱨᱮ ᱱᱚᱣᱟ ᱠᱚᱦᱚᱸ ᱱᱟᱜ ᱯᱟᱞᱮᱫ ᱮ ᱩᱱᱩᱢ ᱜᱚᱫ ᱜᱮᱭᱟ ᱱᱟᱦᱟᱜ᱾ ᱛᱚ ᱧᱮᱞ ᱦᱩᱭᱩᱜᱼᱟ ᱱᱟᱦᱟᱜ ᱫᱷᱤᱱᱟᱹᱝ ᱫᱷᱤᱱᱟᱹᱝ᱾